ᱱᱤᱛᱚᱜ ᱡᱟᱦᱟᱸᱭ ᱢᱮᱱᱟᱭᱟ ᱵᱤᱡᱮᱯᱤ ᱥᱚᱨᱠᱟᱨ ᱥᱮ ᱠᱚᱝᱜᱨᱮᱥ, ᱛᱨᱤᱱᱚᱢᱩᱞ ᱠᱚᱝᱜᱨᱮᱥ ᱥᱚᱨᱠᱟᱨ ᱡᱟᱦᱟᱸᱭ ᱜᱮ ᱢᱮᱱᱟᱜ ᱠᱤᱱᱟ, ᱱᱩᱠᱤᱱ ᱫᱚ ᱢᱤᱫᱴᱟᱝ ᱥᱤᱠᱟᱹ ᱠᱟᱹᱣᱰᱤ ᱨᱮ ᱱᱚᱣᱟ ᱫᱷᱟᱨᱮ ᱟᱨ ᱦᱟᱱᱟ ᱫᱷᱟᱨᱮ ᱵᱟᱨᱭᱟ ᱜᱮᱠᱤᱱ ᱥᱚᱢᱟᱱᱟ᱾ ᱚᱱᱟᱛᱮ ᱱᱩᱠᱤᱱ ᱵᱤᱠᱚᱞᱯᱚ ᱪᱤᱱᱛᱟᱹ ᱵᱷᱟᱵᱽᱱᱟ ᱨᱮᱭᱟᱜ ᱟᱵᱚᱨᱮᱱ ᱥᱤᱱᱤᱭᱟᱨ ᱞᱤᱰᱟᱨ ᱠᱚ ᱢᱮᱱᱟᱜ ᱠᱚᱣᱟ, ᱱᱩᱠᱩ ᱠᱚ ᱩᱭᱦᱟᱹᱨ ᱵᱷᱟᱵᱽᱱᱟᱭᱟ, ᱩᱱᱠᱩᱣᱟᱜ ᱩᱫᱩᱜ ᱫᱤᱥᱟᱹ ᱰᱟᱦᱟᱨ ᱛᱮᱜᱮ ᱟᱞᱮ ᱦᱚᱸ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱮᱫᱽᱱᱤᱯᱩᱨ ᱯᱩᱨᱵᱚ ᱟᱨ ᱯᱚᱥᱪᱤᱢ ᱨᱮᱱ ᱡᱮᱞᱟ ᱯᱟᱨᱜᱟᱱᱟ ᱢᱟᱱᱚᱛᱟᱱ ᱢᱚᱱᱳᱨᱚᱧᱡᱚᱱ ᱢᱩᱨᱢᱩ ᱜᱚᱢᱠᱮ ᱢᱮᱱᱟᱭᱟ, ᱯᱩᱨᱩᱞᱤᱭᱟᱹᱭ ᱦᱮᱡ ᱟᱠᱟᱱᱟ᱾ ᱜᱚᱢᱠᱮ ᱡᱚᱦᱟᱨ ᱜᱮ᱾ ᱡᱚᱦᱟᱨ᱾ ᱛᱚ ᱟᱢᱟᱜ ᱡᱮᱞᱟ ᱨᱮᱱᱟᱜ ᱢᱤᱫᱴᱮᱱ ᱯᱟᱨᱜᱟᱱᱟ ᱵᱟᱵᱟᱭ ᱮᱨᱮᱥᱴ ᱠᱟᱱᱟ, ᱢᱮᱱᱠᱷᱟᱱ ᱯᱟᱨᱜᱟᱱᱟ ᱢᱚᱦᱚᱞ ᱛᱷᱤᱨ ᱛᱷᱟᱨ ᱜᱮ᱾ ᱟᱫᱚ ᱱᱚᱣᱟ ᱫᱚ ᱟᱞᱮ ᱵᱟᱝ ᱦᱟᱹᱴᱤᱧ ᱢᱮᱫᱽᱱᱤᱯᱩᱨ ᱡᱮᱞᱟ ᱨᱮᱭᱟᱜ ᱟᱹᱰᱤ ᱞᱟᱹᱴᱩ ᱠᱨᱟᱭᱥᱤᱥ ᱠᱟᱱᱟ᱾ ᱟᱫᱚ ᱱᱚᱣᱟ ᱨᱮ ᱡᱩᱫᱤ ᱠᱩᱠᱞᱤ ᱯᱮ ᱫᱚᱦᱚ ᱟᱠᱟᱫ ᱠᱷᱟᱱ ᱞᱟᱹᱭ ᱛᱚᱨᱟ ᱞᱟᱹᱠᱛᱤ ᱠᱟᱱᱟ᱾ ᱞᱟᱹᱭ ᱫᱚ ᱱᱚᱣᱟ ᱠᱟᱱᱟ ᱡᱮ ᱟᱞᱮ ᱵᱟᱝ ᱦᱟᱹᱴᱤᱧ ᱢᱮᱫᱽᱱᱤᱯᱩᱨ ᱡᱮᱞᱟ ᱨᱮ ᱯᱩᱞᱤᱥᱤ ᱟᱜᱽᱨᱟᱥᱚᱱ ᱪᱟᱞᱟᱜ ᱠᱟᱱᱟ᱾ ᱟᱞᱮ ᱡᱮᱞᱟ ᱨᱮᱱ ᱜᱮ ᱠᱤᱪᱷᱩᱜᱟᱱ ᱵᱮᱠᱛᱤ ᱥᱟᱨᱛᱷᱚ ᱟᱠᱚᱨᱮᱱ ᱠᱤᱪᱷᱩᱜᱟᱱ ᱠᱟᱹᱢᱤᱭᱟᱹ ᱢᱮᱱᱟᱜ ᱠᱚᱣᱟ, ᱡᱟᱦᱟᱸᱭ ᱠᱚ ᱟᱞᱮ ᱡᱟᱦᱟᱸᱭ ᱠᱚᱞᱮ ᱠᱟᱹᱢᱤ ᱠᱟᱱᱟ, ᱥᱚᱨᱠᱟᱨ ᱵᱤᱨᱩᱫᱽ ᱨᱮ ᱡᱟᱦᱟᱸᱭ ᱠᱚ ᱞᱟᱹᱲᱦᱟᱹᱭ ᱴᱟᱺᱰᱤ ᱨᱮ ᱢᱮᱱᱟᱜ ᱞᱮᱭᱟ, ᱦᱚᱨ ᱰᱟᱦᱟᱨ ᱨᱮ ᱢᱮᱱᱟᱜ ᱞᱮᱭᱟ, ᱱᱚᱝᱠᱟᱱ ᱠᱚ ᱞᱟᱹᱣᱲᱤᱭᱟᱹ ᱠᱚ ᱫᱤᱱᱟᱹᱢ ᱜᱮ ᱯᱩᱞᱤᱥ ᱦᱮᱨᱮᱥᱢᱮᱱᱴ ᱛᱟᱞᱟᱛᱮ ᱟᱞᱮ ᱫᱤᱱ ᱯᱟᱨᱚᱢ ᱦᱩᱭᱩᱜ ᱠᱟᱱ ᱛᱟᱞᱮᱭᱟ᱾ ᱮᱵᱚᱝ ᱦᱟᱯᱮᱱ ᱫᱤᱱ ᱨᱮ ᱡᱟᱛᱮ ᱟᱞᱮ ᱠᱚ ᱟᱞᱚ ᱞᱮ ᱞᱟᱹᱲᱦᱟᱹᱭ ᱫᱟᱲᱮᱭᱟᱜ ᱢᱟ, ᱱᱚᱝᱠᱟᱱ ᱮᱠᱴᱤᱵᱷ ᱢᱩভᱢᱮᱱᱴ ᱠᱚᱨᱮ ᱟᱞᱚ ᱞᱮ ᱯᱟᱨᱴᱤᱥᱤᱯᱮᱴ ᱫᱟᱲᱮᱭᱟᱜ ᱢᱟ, ᱚᱱᱟ ᱞᱮᱠᱟᱛᱮ ᱟᱞᱮᱨᱮᱱ ᱢᱤᱴᱷᱩᱱ ᱢᱩᱨᱢᱩ ᱞᱮᱠᱟᱱ ᱠᱟᱹᱢᱤᱭᱟᱹ ᱠᱚ ᱮᱨᱮᱥᱴ ᱫᱚᱦᱚ ᱟᱠᱟᱫᱮᱭᱟ᱾ ᱟᱯᱮ ᱟᱸᱡᱚᱢ ᱞᱮᱠᱷᱟᱱ ᱦᱟᱦᱟᱲᱟ ᱯᱮ ᱵᱩᱡᱷᱟᱹᱣᱟ, 5 ᱪᱟᱸᱫᱳ ᱛᱮ ᱯᱮ ᱫᱷᱟᱣ, ᱛᱷᱨᱤ ᱴᱟᱭᱤᱢᱥ ᱠᱚ ᱮᱨᱮᱥᱴ ᱟᱠᱟᱫᱮᱭᱟ᱾ ᱟᱨ ᱱᱚᱣᱟ ᱮᱨᱮᱥᱴ ᱵᱤᱨᱩᱫᱽ ᱨᱮ ᱟᱞᱮ ᱫᱤᱥᱚᱢ ᱦᱚᱲ ᱴᱷᱮᱱ ᱞᱮ ᱱᱮᱦᱚᱨᱚᱜᱼᱟ, ᱡᱟᱛᱮ ᱟᱞᱮ ᱵᱟᱝ ᱦᱟᱹᱴᱤᱧ ᱢᱮᱫᱽᱱᱤᱯᱩᱨ ᱡᱮᱞᱟ ᱥᱟᱶ ᱨᱮ ᱟᱯᱮ ᱥᱟᱱᱟᱢ ᱠᱚᱣᱟᱜ ᱜᱚᱲᱚ ᱞᱮ ᱧᱟᱢ ᱢᱟ᱾ ᱮᱵᱚᱝ ᱟᱞᱮᱭᱟᱜ ᱱᱚᱣᱟ ᱡᱟᱥᱴᱤᱥ ᱟᱞᱮ ᱞᱮ ᱠᱚᱠᱚᱭ ᱠᱟᱱᱟ᱾ ᱟᱨ ᱟᱯᱮᱭᱟᱜ ᱱᱚᱣᱟ ᱢᱤᱰᱤᱭᱟ ᱛᱟᱞᱟᱛᱮ ᱟᱞᱮ ᱫᱤᱥᱚᱢ ᱦᱚᱲ ᱴᱷᱮᱱ ᱱᱚᱣᱟ ᱱᱮᱦᱚᱨ ᱞᱮ ᱫᱚᱦᱚ ᱠᱟᱜᱼᱟ᱾ ᱯᱟᱨᱜᱟᱱᱟ ᱢᱚᱦᱚᱞᱟᱜ ᱚᱸᱰᱮ ᱚᱱᱠᱟᱱᱟᱜ ᱮᱠᱴᱤᱵᱷᱤᱴᱤ ᱥᱮ ᱚᱸᱰᱮ ᱛᱷᱟᱱᱟ ᱜᱷᱮᱨᱟᱣ ᱨᱮᱱᱟᱜ ᱦᱚᱸ ᱢᱤᱫᱴᱮᱱ ᱠᱚᱨᱢᱚᱥᱩᱪᱤ ᱛᱟᱦᱮᱸ ᱠᱟᱱᱟ, ᱱᱚᱣᱟ ᱵᱟᱝ ᱧᱮᱞ ᱞᱮᱱᱟ᱾ ᱱᱚᱣᱟ ᱛᱷᱟᱱᱟ ᱜᱷᱮᱨᱟᱣ ᱥᱮ ᱮᱥᱯᱤ ᱜᱷᱮᱨᱟᱣ ᱨᱮᱭᱟᱜ ᱡᱟᱦᱟᱸ ᱠᱚᱨᱢᱚᱥᱩᱪᱤ ᱛᱟᱦᱮᱸ ᱠᱟᱱᱟ, ᱱᱚᱣᱟ ᱢᱟᱲᱟᱝ ᱦᱤᱞᱳᱜ ᱜᱮ ᱟᱞᱮᱨᱮᱱ ᱡᱟᱦᱟᱸᱭ ᱯᱟᱨᱜᱟᱱᱟ ᱠᱚ, ᱡᱟᱦᱟᱸᱭ ᱠᱚ ᱞᱤᱰᱟᱨᱥᱤᱯ, ᱡᱟᱦᱟᱸᱭ ᱠᱚᱣᱟᱜ ᱱᱮᱛᱨᱤᱛᱛᱚ ᱛᱮ ᱚᱱᱟ ᱦᱩᱭ ᱠᱚᱜᱼᱟ, ᱱᱩᱠᱩ ᱠᱚ ᱮᱲᱮ ᱠᱮᱥ ᱮᱢ ᱠᱟᱛᱮ ᱱᱩᱠᱩ ᱠᱚ ᱡᱳᱨᱯᱩᱨᱵᱚᱠ, ᱢᱟᱱᱮ, ᱚᱲᱟᱜ ᱠᱷᱚᱱ ᱛᱟᱞᱟ ᱧᱤᱫᱟᱹ, ᱟᱫᱷᱟ ᱧᱤᱫᱟᱹ ᱨᱟᱠᱟᱵ ᱤᱫᱤ ᱠᱟᱛᱮ ᱛᱷᱟᱱᱟ ᱨᱮᱠᱚ ᱰᱤᱴᱮᱱ ᱫᱚᱦᱚ ᱟᱠᱟᱫ ᱠᱚᱣᱟ ᱠᱚ᱾ ᱮᱵᱚᱝ ᱟᱛᱳ ᱚᱲᱟᱜ ᱨᱮᱱ ᱫᱤᱥᱩᱣᱟᱹ ᱠᱚ ᱥᱮ ᱫᱤᱥᱚᱢ ᱦᱚᱲ ᱡᱟᱛᱮ ᱚᱱᱟ ᱢᱩଭᱢᱮᱱᱴ ᱨᱮ ᱟᱞᱚ ᱠᱚ ᱯᱟᱨᱴᱤᱥᱤᱯᱮᱴ ᱫᱟᱲᱮᱭᱟᱜ ᱢᱟ, ᱡᱚᱛᱚ ᱚᱱᱟ ᱮᱠᱫᱚᱢ ᱠᱩᱞᱦᱤ ᱠᱩᱞᱦᱤ ᱟᱛᱳ ᱟᱛᱳ ᱯᱩᱞᱤᱥ ᱠᱳᱞ ᱠᱟᱛᱮ ᱟᱹᱰᱤ ᱡᱳᱨ ᱠᱚ ᱦᱚᱨᱚᱵᱚᱨᱚ ᱟᱠᱟᱫ ᱠᱚᱣᱟ᱾ ᱟᱫᱚ ᱱᱚᱰᱮ ᱱᱤᱨᱵᱟᱪᱚᱱᱤ ᱵᱤᱫᱷᱤ ᱠᱷᱟᱹᱛᱤᱨ ᱟᱹᱰᱤ ᱦᱚᱲᱜᱮ ᱯᱩᱞᱤᱥ ᱵᱚᱛᱚᱨ ᱛᱮ, ᱨᱟᱡᱽᱟᱹᱨᱤ ᱠᱚᱣᱟᱜ ᱵᱚᱛᱚᱨ ᱛᱮ ᱠᱟᱹᱡ ᱠᱚ ᱦᱟᱱᱛᱮ ᱱᱟᱛᱮ ᱟᱠᱟᱱ ᱛᱟᱞᱮᱭᱟ᱾ ᱢᱮᱱᱠᱷᱟᱱ ᱱᱤᱭᱟᱹ ᱜᱷᱟᱹᱲᱤᱡ ᱫᱚᱞᱮ ᱥᱟᱵ ᱴᱟᱨᱦᱟᱣ ᱨᱩᱣᱟᱹᱲ ᱟᱠᱟᱫᱟ᱾ ᱟᱞᱮ ᱠᱷᱩᱵ ᱞᱚᱜᱚᱱ ᱜᱮ ᱱᱚᱣᱟ ᱤᱞᱮᱠᱥᱚᱱ ᱛᱟᱭᱚᱢ ᱜᱮ ᱟᱞᱮ ᱱᱚᱣᱟ ᱵᱤᱨᱩᱫᱽ ᱨᱮ ᱨᱟᱸᱜᱟᱣᱱᱟ ᱠᱟᱡᱟᱠ ᱡᱚᱢᱮᱞᱟᱭ ᱞᱮ ᱥᱟᱯᱲᱟᱣᱟ ᱮᱵᱚᱝ ᱱᱚᱣᱟ ᱵᱤᱨᱩᱫᱽ ᱨᱮ ᱟᱞᱮ ᱢᱩᱵᱷᱢᱮᱱᱴ ᱞᱮ ᱡᱟᱹᱨᱤ ᱫᱚᱦᱚᱭᱟ᱾ ᱛᱟᱦᱞᱮ ᱜᱚᱝᱠᱮ, ᱧᱮᱞᱚᱜ ᱠᱟᱱᱟ ᱵᱤᱡᱮᱯᱤ ᱦᱚᱸ ᱫᱷᱚᱨᱚᱢ ᱤᱫᱤ ᱠᱟᱛᱮ ᱱᱚᱜᱼᱚ ᱱᱚᱝᱠᱟ ᱦᱟᱱᱛᱮ ᱱᱟᱛᱮᱭ ᱚᱨᱮᱫ ᱵᱚᱱᱟ, ᱟᱨ ᱱᱩᱭ ᱥᱚᱨᱠᱟᱨ ᱦᱚᱸ, ᱴᱤᱮᱢᱥᱤ ᱦᱚᱸ ᱱᱚᱝᱠᱟ ᱯᱩᱞᱤᱥ ᱠᱟᱛᱮ ᱮ ᱵᱚᱛᱚᱨ ᱦᱚᱪᱚᱭᱮᱫ ᱵᱚᱱᱟ᱾ ᱯᱟᱨᱜᱟᱱᱟ ᱢᱚᱦᱚᱞ ᱪᱮᱫ ᱯᱮ ᱵᱷᱟᱹᱵᱤᱛᱮᱫ ᱛᱟᱵᱚᱱᱟ ᱦᱟᱯᱮᱱ ᱫᱤᱱ ᱨᱮ ᱱᱚᱜᱼᱚ ᱱᱚᱝᱠᱟ ᱨᱟᱡᱽᱟᱹᱨᱤ ᱵᱟᱠᱷᱨᱟ ᱛᱮ? ᱱᱚᱣᱟ ᱨᱮᱭᱟᱜ ᱪᱤᱱᱛᱟᱹ ᱵᱷᱟᱵᱽᱱᱟ ᱫᱚ ᱤᱧ ᱮᱠᱞᱟ ᱛᱮᱢᱟ ᱵᱟᱹᱧ ᱞᱟᱹᱭ ᱫᱟᱲᱮᱭᱟᱜᱼᱟ᱾ ᱱᱚᱣᱟ ᱫᱚ ᱟᱞᱮᱨᱮᱱ ᱫᱤᱥᱚᱢ ᱡᱟᱠᱟᱛ, ᱯᱚᱱᱚᱛ ᱡᱟᱠᱟᱛ, ᱥᱟᱱᱟᱢ ᱯᱟᱨᱜᱟᱱᱟ ᱵᱟᱵᱟ ᱠᱚ, ᱥᱟᱱᱟᱢ ᱛᱷᱚᱠ ᱨᱮᱱ ᱡᱟᱦᱟᱸᱭ ᱠᱚ ᱢᱮᱱᱟᱜ ᱠᱚᱣᱟ, ᱱᱚᱣᱟ ᱤᱫᱤ ᱠᱟᱛᱮ ᱚᱵᱚᱥᱥᱳᱭ ᱢᱤᱫᱴᱮᱱ ᱥᱴᱮᱱᱰ ᱫᱚᱠᱚ ᱦᱟᱛᱟᱣᱟ᱾ ᱛᱚᱵᱮ ᱱᱤᱛᱚᱜ ᱡᱟᱦᱟᱸᱭ ᱢᱮᱱᱟᱭᱟ ᱵᱤᱡᱮᱯᱤ ᱥᱚᱨᱠᱟᱨ ᱥᱮ ᱠᱚᱝᱜᱨᱮᱥ, ᱛᱨᱤᱱᱚᱢᱩᱞ ᱠᱚᱝᱜᱨᱮᱥ ᱥᱚᱨᱠᱟᱨ ᱡᱟᱦᱟᱸᱭ ᱜᱮ ᱢᱮᱱᱟᱜ ᱠᱤᱱᱟ, ᱱᱩᱠᱤᱱ ᱫᱚ ᱢᱤᱫᱴᱟᱝ ᱥᱤᱠᱟᱹ ᱠᱟᱹᱣᱰᱤ ᱨᱮ ᱱᱚᱣᱟ ᱫᱷᱟᱨᱮ ᱟᱨ ᱦᱟᱱᱟ ᱫᱷᱟᱨᱮ ᱵᱟᱨᱭᱟ ᱜᱮᱠᱤᱱ ᱥᱚᱢᱟᱱᱟ᱾ ᱚᱱᱟᱛᱮ ᱱᱩᱠᱤᱱ ᱵᱤᱠᱚᱞᱯᱚ ᱪᱤᱱᱛᱟᱹ ᱵᱷᱟᱵᱽᱱᱟ ᱨᱮᱭᱟᱜ ᱟᱵᱚᱨᱮᱱ ᱥᱤᱱᱤᱭᱟᱨ ᱞᱤᱰᱟᱨ ᱠᱚ ᱢᱮᱱᱟᱜ ᱠᱚᱣᱟ, ᱱᱩᱠᱩ ᱠᱚ ᱩᱭᱦᱟᱹᱨ ᱵᱷᱟᱵᱽᱱᱟᱭᱟ, ᱩᱱᱠᱩᱣᱟᱜ ᱩᱫᱩᱜ ᱫᱤᱥᱟᱹ ᱰᱟᱦᱟᱨ ᱛᱮᱜᱮ ᱟᱞᱮ ᱦᱚᱸᱞᱮ